ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱟᱠᱟᱫ, ᱱᱚᱣᱟ ᱵᱷᱤᱰᱤᱭᱳ ᱦᱩᱭᱩᱜ ᱠᱟᱱᱟ ᱯᱷᱮᱥᱵᱩᱠ ᱤᱫᱤ ᱠᱟᱛᱮ᱾ ᱯᱷᱮᱥᱵᱩᱠ ᱡᱟᱦᱟᱸᱭ ᱠᱚᱯᱮ ᱤᱭᱩᱡᱮᱜᱼᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ᱾ ᱛᱚ ᱫᱮᱞᱟ ᱵᱚ, ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱯᱮ ᱠᱟᱱᱟ ᱡᱮ ᱯᱷᱮᱥᱵᱩᱠ ᱡᱟᱦᱟᱸ ᱡᱚ ᱟᱵᱚ ᱵᱚ ᱠᱷᱩᱞᱟᱹᱣ ᱠᱟᱜᱼᱟ ᱟᱭᱰᱤ, ᱛᱚ ᱚᱸᱰᱮ ᱛᱟᱦᱮᱱ ᱠᱟᱱᱟ URL᱾ ᱛᱚ URL ᱟᱵᱚ ᱪᱮᱫ ᱞᱮᱠᱟ ᱯᱨᱚᱯᱷᱮᱥᱚᱱᱟᱞ URL ᱵᱚ ᱮᱢᱟ, ᱡᱮ ᱟᱵᱚᱣᱟᱜ ᱧᱩᱛᱩᱢ ᱛᱮ ᱚᱱᱟ URL ᱵᱚ ᱵᱮᱱᱟᱣᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱡᱮ ᱪᱮᱫ ᱞᱮᱠᱟᱨᱮ ᱟᱯᱮ URL ᱱᱤᱡᱮᱨᱟᱜ ᱧᱩᱛᱩᱢ ᱛᱮ ᱟᱯᱮ ᱯᱮ ᱵᱮᱱᱟᱣ ᱠᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ᱾ ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ᱾ ᱱᱚᱝᱠᱟ ᱜᱮ ᱱᱟᱣᱟ ᱱᱟᱣᱟ ᱴᱤᱯᱥ ᱟᱯᱮ ᱴᱷᱮᱱ ᱟᱹᱜᱩ ᱥᱮᱴᱮᱨᱟᱜ ᱞᱤᱧ᱾ ᱢᱟ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱵᱚ ᱯᱷᱮᱥᱵᱩᱠ ᱨᱮ ᱞᱚᱜᱤᱱ ᱮᱱ ᱛᱟᱭᱚᱢ ᱛᱚ ᱪᱮᱫ ᱞᱮᱠᱟᱱ URL ᱟᱵᱚ ᱵᱚ ᱧᱟᱢᱮᱜᱼᱟ᱾ ᱛᱚ ᱯᱷᱮᱥᱵᱩᱠ ᱮᱯ ᱨᱮ ᱥᱮᱱᱚᱜ ᱢᱟ, ᱟᱨ ᱵᱟᱝᱠᱷᱟᱱ ᱣᱮᱵᱥᱟᱭᱤᱴ ᱨᱮ ᱟᱯᱮ ᱯᱷᱮᱥᱵᱩᱠ ᱯᱮ ᱞᱚᱜᱤᱱ ᱠᱮᱭᱟ, ᱡᱟᱦᱟᱸ ᱵᱨᱟᱣᱡᱟᱨ ᱠᱚᱨᱮ ᱜᱮ᱾ ᱛᱚ ᱧᱮᱞ ᱢᱟ, ᱱᱚᱣᱟ ᱦᱩᱭᱩᱜ ᱠᱟᱱᱟ ᱟᱹᱞᱤᱧᱟᱜ ᱯᱷᱮᱥᱵᱩᱠ ᱟᱭᱰᱤ ᱠᱟᱱᱟ᱾ ᱛᱚ ᱱᱚᱣᱟ ᱟᱵᱚ ᱯᱷᱮᱥᱵᱩᱠ ᱟᱭᱰᱤ ᱵᱮᱱᱟᱣ ᱠᱮᱫ ᱛᱟᱭᱚᱢ, ᱛᱚ ᱟᱵᱚ ᱱᱚᱰᱮ URL ᱪᱮᱫ ᱞᱮᱠᱟ ᱨᱮᱵᱚ ᱵᱮᱱᱟᱣ ᱫᱟᱲᱮᱭᱟᱜᱼᱟ, ᱟᱵᱚᱣᱟᱜ URL ᱪᱮᱫ ᱞᱮᱠᱟ ᱨᱮᱵᱚ ᱟᱵᱚ ᱵᱚ ᱧᱟᱢ ᱫᱟᱲᱮᱭᱟᱜᱼᱟ, ᱚᱱᱟ ᱢᱟᱲᱟᱝ ᱧᱮᱞ ᱢᱟ᱾ ᱛᱚ ᱱᱚᱜᱼᱚᱭ ᱞᱮᱸᱜᱟ ᱯᱟᱥᱴᱟ ᱨᱮ ᱡᱚ ᱞᱳᱜᱳ ᱢᱮᱱᱟᱜᱼᱟ, ᱯᱷᱳᱴᱳ ᱢᱮᱱᱟᱜᱼᱟ, ᱟᱹᱞᱤᱧᱟᱜ ᱯᱷᱳᱴᱳ᱾ ᱛᱚ ᱱᱚᱣᱟ ᱯᱷᱳᱴᱳ ᱨᱮ ᱠᱞᱤᱠ ᱢᱟ᱾ ᱟᱯᱮ ᱦᱚᱸ ᱟᱯᱮ ᱡᱟᱦᱟᱸ ᱯᱮ ᱞᱚᱜᱤᱱ ᱠᱟᱜᱼᱟ, ᱞᱚᱜᱤᱱ ᱠᱟᱛᱮ ᱚᱱᱟ ᱯᱷᱳᱴᱳ ᱨᱮ ᱟᱯᱮ ᱯᱮ ᱠᱞᱤᱠ ᱠᱷᱟᱱ ᱟᱯᱮ ᱯᱮ ᱧᱟᱢᱟ᱾ ᱛᱚ URL ᱱᱚᱰᱮ ᱪᱮᱫ ᱞᱮᱠᱟ ᱨᱮᱵᱚ ᱧᱟᱢᱟ? ᱛᱚ ᱱᱚᱰᱮ ᱧᱮᱞ ᱢᱟ, ᱪᱮᱛᱟᱱ ᱨᱮ ᱯᱷᱮᱥᱵᱩᱠ ᱟᱨ ᱱᱚᱰᱮ ᱚᱞ ᱟᱠᱟᱱᱟ, ᱛᱚ ᱚᱱᱟ ᱜᱮ ᱦᱩᱭᱩᱜ ᱠᱟᱱᱟ ᱟᱵᱚ URL ᱫᱚ᱾ ᱱᱚᱣᱟ ᱫᱚ ᱱᱚᱰᱮ, ᱚᱸᱰᱮ ᱜᱮ ᱠᱞᱤᱠ ᱢᱟ᱾ ᱚᱸᱰᱮ ᱠᱞᱤᱠ ᱠᱮᱫ ᱠᱷᱟᱱ ᱫᱚ ᱱᱚᱰᱮ ᱦᱮᱡ ᱮᱱᱟ ᱱᱚᱜᱼᱚᱭ ᱛᱟᱨᱟ URL᱾ ᱛᱚ ᱚᱱᱟ ᱧᱮᱞᱟᱵᱚ ᱪᱮᱫ ᱚᱞ ᱟᱠᱟᱱᱟ᱾ ᱛᱚ ᱯᱷᱮᱥᱵᱩᱠ ᱱᱚᱛᱮ ᱢᱟ ᱚᱞ ᱟᱠᱟᱱᱟ, ᱛᱚ ᱱᱚᱰᱮ ᱮᱸᱰᱮ ᱠᱷᱚᱱ ᱛᱮ ᱚᱞ ᱟᱠᱟᱱᱟ AST Santali ᱪᱮᱱᱮᱞ᱾ ᱛᱚ ᱯᱩᱭᱞᱩ ᱟᱹᱞᱤᱧ AST Santali channel YouTube ᱨᱮᱞᱤᱧ ᱠᱷᱩᱞᱟᱹᱣ ᱞᱮᱫ ᱛᱟᱦᱮᱸᱫ, ᱡᱟᱦᱟᱸ ᱤᱭᱩᱴᱩᱵᱽ ᱨᱮᱦᱚᱸ ᱛᱤᱱᱟᱹᱜ ᱜᱟᱱ ᱦᱚᱲ ᱡᱩᱫᱤ ᱱᱚᱣᱟ ᱵᱷᱤᱰᱤᱭᱳ ᱠᱚ ᱧᱮᱞᱮᱜᱼᱟ, ᱯᱩᱭᱞᱩ ᱡᱟᱦᱟᱸ AST Santali channel ᱠᱚ ᱧᱮᱞ ᱟᱠᱟᱫ, ᱛᱚ ᱩᱱᱠᱩ ᱠᱚ ᱵᱟᱲᱟᱭ ᱫᱟᱲᱮᱭᱟᱜᱼᱟ ᱵᱟᱝᱟ AST Santali channel ᱯᱩᱭᱞᱩ ᱛᱟᱦᱮᱸ ᱠᱟᱱᱟ᱾ ᱛᱚ ᱚᱱᱟ ᱟᱹᱞᱤᱧ ᱮᱠᱟᱣᱩᱱᱴ ᱞᱤᱧ ᱰᱤꯑᱮᱠᱴᱤᱵᱷ ᱟᱠᱟᱫᱼᱟ᱾ ᱛᱚ ᱚᱱᱟ ᱧᱩᱛᱩᱢ ᱛᱮᱜᱮ ᱟᱹᱞᱤᱧ ᱦᱚᱸ ᱯᱷᱮᱥᱵᱩᱠ ᱱᱚᱣᱟ ᱞᱤᱧ ᱠᱷᱩᱞᱟᱹᱣ ᱟᱠᱟᱫᱼᱟ᱾ ᱛᱚ ᱛᱚ ᱱᱚᱣᱟ URL ᱪᱮᱫ ᱞᱮᱠᱟ ᱨᱮᱵᱚ ᱪᱮᱧᱡᱟ? ᱡᱟᱦᱟᱸ ᱡᱮ ᱱᱚᱰᱮ ᱚᱞ ᱟᱠᱟᱱᱟ AST Santali channel, ᱛᱚ ᱚᱱᱟ ᱪᱮᱫ ᱞᱮᱠᱟ ᱨᱮᱵᱚ ᱪᱮᱧᱡᱟ? ᱚᱱᱟ ᱪᱮᱧᱡᱽ ᱠᱟᱛᱮ ᱟᱵᱚ ᱥᱟᱱᱛᱟᱲᱤ ᱠᱨᱤᱭᱮᱴᱤᱵᱷᱤᱴᱤ ᱟᱹᱜᱩᱭᱟᱵᱚ᱾ ᱛᱚ ᱱᱚᱰᱮ ᱚᱯᱥᱚᱱ ᱚᱱᱠᱟ ᱪᱮᱫ ᱦᱚᱸ ᱵᱟᱹᱪᱩᱜ ᱟᱹᱱᱤᱡ᱾ ᱛᱚ ᱱᱚᱰᱮ ᱧᱮᱞ ᱢᱟ, ᱯᱮᱭᱟ ᱰᱚᱴ ᱱᱚᱰᱮ ᱢᱮᱱᱟᱜᱼᱟ, ᱯᱮᱭᱟ ᱰᱚᱴ ᱨᱮ ᱠᱞᱤᱠᱟ᱾ ᱚᱸᱰᱮ ᱠᱞᱤᱠ ᱠᱟᱛᱮ ᱠᱚᱯᱤ ᱞᱤᱝᱠ ᱴᱩ ᱯᱨᱚᱯᱷᱟᱭᱤᱞ, ᱛᱚ ᱱᱚᱣᱟ ᱨᱮᱱᱟᱜ ᱯᱨᱚᱯᱷᱟᱭᱤᱞ ᱡᱟᱦᱟᱸ ᱢᱮᱱᱟᱜᱼᱟ ᱚᱱᱟ ᱞᱤᱝᱠ ᱠᱚᱯᱤᱜᱼᱟ᱾ ᱛᱚ ᱠᱚᱯᱤ ᱞᱤᱝᱠ ᱴᱩ ᱯᱨᱚᱯᱷᱟᱭᱤᱞ ᱚᱸᱰᱮ ᱠᱞᱤᱠᱟ᱾ ᱠᱞᱤᱠ ᱮᱱ ᱠᱷᱟᱱ ᱱᱚᱰᱮ ᱧᱮᱞ ᱢᱟ ᱠᱚᱯᱤᱜᱼᱟ ᱱᱚᱣᱟ ᱞᱤᱝᱠ᱾ ᱛᱚ ᱪᱮᱫ ᱠᱟᱱᱟ? AST Santali channel. ᱛᱚ ᱚᱱᱟ ᱟᱵᱚ ᱪᱮᱧᱡᱽ ᱟᱵᱚ, ᱱᱚᱰᱮ ᱥᱟᱱᱛᱟᱲᱤ ᱠᱨᱤᱭᱮᱴᱤᱵᱷᱤᱴᱤ ᱵᱚ ᱟᱹᱜᱩᱭᱟ᱾ ᱛᱚ ᱱᱚᱰᱮ ᱢᱟ ᱟᱨ ᱚᱱᱠᱟ ᱚᱯᱥᱚᱱ ᱵᱟᱹᱪᱩᱜ ᱟᱹᱱᱤᱡ ᱡᱮ ᱱᱚᱰᱮ ᱪᱮᱧᱡᱽ ᱞᱟᱹᱜᱤᱫ ᱛᱮ᱾ ᱛᱚ ᱟᱨ ᱢᱤᱫᱴᱤᱡ ᱮᱯ ᱨᱮ ᱥᱮᱱ ᱦᱩᱭᱩᱜᱼᱟ, ᱚᱱᱟ ᱦᱩᱭᱩᱜ ᱠᱟᱱᱟ ᱪᱮᱫ? ᱯᱷᱮᱥᱵᱩᱠ ᱟᱜ ᱜᱮ, ᱚᱱᱟ ᱦᱚᱸ, ᱚᱱᱟ ᱦᱩᱭᱩᱜ ᱠᱟᱱᱟ ᱢᱮᱥᱮᱧᱡᱟᱨ᱾ ᱢᱮᱥᱮᱧᱡᱟᱨ ᱨᱮ ᱥᱮᱱ ᱠᱟᱛᱮ ᱟᱵᱚ ᱵᱚ ᱪᱮᱧᱡᱽ ᱠᱮᱭᱟ᱾ ᱛᱚ ᱢᱮᱥᱮᱧᱡᱟᱨ ᱨᱮ ᱦᱮᱡ ᱮᱱᱟ ᱵᱚ᱾ ᱢᱮᱥᱮᱧᱡᱟᱨ ᱨᱮ ᱦᱮᱡ ᱠᱟᱛᱮ ᱧᱮᱞ ᱢᱟ, ᱪᱮᱛᱟᱱ ᱨᱮ ᱞᱳᱜᱳ ᱢᱮᱱᱟᱜᱼᱟ, ᱚᱱᱟ ᱞᱳᱜᱳ ᱨᱮ ᱠᱞᱤᱠ ᱢᱟ᱾ ᱚᱱᱟ ᱞᱳᱜᱳ ᱨᱮ ᱠᱞᱤᱠ ᱠᱮᱫ ᱛᱟᱭᱚᱢ ᱱᱚᱣᱟ ᱦᱩᱭᱩᱜ ᱠᱟᱱᱟ ᱪᱮᱫ? ᱥᱟᱱᱛᱟᱲᱤ ᱠᱨᱤᱭᱮᱴᱤᱵᱷᱤᱴᱤ᱾ ᱛᱚ ᱥᱟᱱᱛᱟᱲᱤ ᱠᱨᱤᱭᱮᱴᱤᱵᱷᱤᱴᱤ ᱠᱷᱟᱱ ᱱᱚᱣᱟ ᱯᱮᱡᱽ ᱢᱤᱫᱴᱤᱡ ᱟᱹᱞᱤᱧ ᱞᱤᱧ ᱵᱮᱱᱟᱣ ᱟᱠᱟᱫ ᱥᱟᱱᱛᱟᱲᱤ ᱠᱨᱤᱭᱮᱴᱤᱵᱷᱤᱴᱤ ᱤᱫᱤ ᱠᱟᱛᱮ᱾ ᱛᱚ ᱱᱚᱰᱮ ᱧᱮᱞ ᱢᱟ, ᱤᱭᱩᱡᱟᱨ ᱱᱮᱢ, ᱱᱚᱜᱼᱚ ᱱᱚᱰᱮ ᱦᱮᱡ ᱠᱟᱱᱟ ᱤᱭᱩᱡᱟᱨ ᱱᱮᱢ᱾ ᱱᱚᱣᱟ ᱤᱭᱩᱡᱟᱨ ᱱᱮᱢ ᱨᱮᱜᱮ ᱟᱵᱚ ᱪᱮᱧᱡᱽ ᱠᱮᱭᱟ ᱵᱚ, ᱡᱮ ᱟᱵᱚ ᱯᱨᱚᱯᱷᱮᱥᱚᱱᱟᱞ ᱞᱤᱝᱠ, ᱟᱵᱚ ᱡᱟᱦᱟᱸ ᱡᱮ ᱟᱵᱚᱣᱟᱜ ᱧᱩᱛᱩᱢ ᱛᱮ ᱟᱵᱚ ᱱᱚᱰᱮ ᱞᱤᱝᱠ ᱵᱚ ᱮᱢ ᱠᱮᱭᱟ᱾ ᱛᱚ ᱚᱱᱟ ᱤᱭᱩᱡᱟᱨ ᱱᱮᱢ ᱨᱮ ᱠᱞᱤᱠ ᱢᱮ, ᱚᱸᱰᱮ ᱠᱷᱚᱱ ᱛᱮ ᱮᱰᱤᱴ ᱤᱭᱩᱡᱟᱨ ᱱᱮᱢ ᱠᱞᱤᱠ ᱢᱮ᱾ ᱚᱸᱰᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ, ᱡᱮ ᱱᱚᱜᱼᱚᱭ ᱧᱮᱞ ᱢᱟ, ᱚᱸᱰᱮ AST Santali channel ᱚᱞ ᱟᱠᱟᱱᱟ᱾ ᱛᱚ ᱚᱸᱰᱮ ᱟᱵᱚ ᱪᱮᱧᱡᱽ ᱟᱵᱚ, ᱚᱸᱰᱮ ᱠᱷᱟᱹᱞᱤ ᱥᱟᱱᱛᱟᱲᱤ ᱠᱨᱤᱭᱮᱴᱤᱵᱷᱤᱴᱤ ᱜᱮᱵᱚ ᱟᱹᱜᱩᱭᱟ᱾ ᱛᱚ ᱱᱚᱰᱮ ᱟᱵᱚ ᱚᱞᱟᱵᱚ ᱥᱟᱱᱛᱟᱲᱤ ᱠᱨᱤᱭᱮᱴᱤᱵᱷᱤᱴᱤ᱾ ᱛᱚ ᱱᱚᱰᱮ ᱱᱚᱴ ᱮᱵᱷᱮᱞᱮᱵᱚᱞ ᱮ ᱢᱮᱱᱮᱜᱼᱟ᱾ ᱛᱚ ᱧᱮᱞᱟ, ᱥᱟᱱᱛᱟᱲᱤ ᱠᱨᱤᱭᱮᱴᱤᱵᱷᱤᱴᱤ 11 ᱤᱧᱤᱧ ᱤᱭᱟᱹ ᱟᱠᱟᱫᱼᱟ᱾ ᱮᱸᱰᱮ ᱠᱷᱚᱱ ᱛᱮ ᱱᱚᱰᱮ ᱥᱮᱵᱷ ᱨᱮᱵᱚ ᱠᱞᱤᱠᱟ᱾ ᱥᱮᱵᱷ ᱨᱮ ᱠᱞᱤᱠ ᱠᱮᱫ ᱛᱟᱭᱚᱢ ᱚᱴᱳᱢᱮᱴᱤᱠᱞᱤ ᱥᱮᱵᱷ ᱮᱱᱟ᱾ ᱛᱚ ᱥᱮᱵᱷ ᱮᱱ ᱠᱷᱟᱱ ᱟᱵᱚ ᱤᱫᱤ ᱵᱚᱱᱟᱹᱧ ᱯᱷᱮᱥᱵᱩᱠ ᱛᱮ᱾ ᱛᱚ ᱯᱷᱮᱥᱵᱩᱠ ᱨᱮᱵᱚ ᱦᱮᱡ ᱮᱱᱟ, ᱮᱸᱰᱮ ᱠᱷᱚᱱ ᱛᱮ ᱯᱮᱭᱟ ᱰᱚᱴ ᱨᱮᱵᱚ, ᱱᱚᱰᱮ ᱯᱮᱭᱟ ᱨᱮᱵᱚ ᱠᱞᱤᱠᱟ, ᱮᱸᱰᱮ ᱠᱷᱚᱱ ᱛᱮ ᱟᱵᱚᱣᱟᱜ ᱪᱮᱱᱮᱞ ᱨᱮᱵᱚ ᱠᱞᱤᱠᱟ᱾ ᱛᱚ ᱧᱮᱞ ᱢᱟ, ᱮᱸᱰᱮ ᱠᱷᱚᱱ ᱛᱮ ᱱᱚᱰᱮ ᱟᱵᱚ ᱯᱨᱚᱯᱷᱟᱭᱤᱞ ᱡᱚ ᱡᱚᱡᱚᱢ ᱥᱮᱫ ᱨᱮ ᱯᱮᱭᱟ ᱴᱤᱠ ᱢᱮᱱᱟᱜᱼᱟ, ᱚᱸᱰᱮ ᱠᱞᱤᱠ ᱠᱟᱛᱮ ᱱᱚᱰᱮ ᱠᱚᱯᱤ ᱞᱤᱝᱠ ᱴᱩ ᱯᱨᱚᱯᱷᱟᱭᱤᱞ ᱚᱸᱰᱮ ᱵᱚ ᱠᱞᱤᱠᱟ᱾ ᱛᱚ ᱧᱮᱞ ᱢᱟ, ᱱᱤᱛᱚᱝ ᱪᱮᱧᱡᱽ ᱮᱱᱟ ᱥᱟᱱᱛᱟᱲᱤ ᱠᱨᱤᱭᱮᱴᱤᱵᱷᱤᱴᱤ 11 ᱦᱩᱭᱱᱟ᱾ ᱛᱚ ᱯᱷᱨᱮᱱᱰ, ᱱᱚᱝᱠᱟ ᱠᱟᱛᱮ ᱟᱯᱮ ᱯᱷᱮᱥᱵᱩᱠ ᱨᱮᱱᱟᱝ ᱞᱤᱝᱠ ᱟᱯᱮ ᱯᱮ ᱪᱮᱧᱡᱟ᱾ ᱛᱚ ᱯᱷᱨᱮᱱᱰ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱡᱚᱦᱟᱨ ᱜᱮ᱾